ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ UGC NET JRF SLET exam ᱨᱮᱭᱟᱜ ᱯᱨᱤᱵᱷᱤᱭᱟᱥ ᱠᱚᱥᱪᱮᱱ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱫ ᱵᱚᱱ ᱢᱟᱲᱟᱝᱚᱜᱼᱟ᱾ ᱠᱩᱠᱞᱤ, ᱥᱟᱱᱛᱟᱞᱤ ᱨᱚᱱᱚᱲ ᱞᱮᱠᱟᱛᱮ ᱛᱟᱹᱯᱩᱜ ᱠᱮᱪᱮᱫ ᱟᱲᱟᱝ ᱫᱚ ᱛᱤᱱᱟᱹᱜᱼᱟ? ᱛᱮᱞᱟ ᱛᱩᱨᱩᱭ ᱜᱚᱴᱟᱝᱟ᱾ ᱚᱠᱟᱴᱟᱜ ᱜᱟᱭᱟᱱ ᱫᱚ ᱠᱟᱞᱯᱚᱱᱤᱠ ᱜᱟᱭᱟᱱ ᱠᱟᱱᱟ? ᱛᱮᱞᱟ ᱵᱤᱫᱩ ᱪᱟᱸᱫᱟᱱ᱾ ᱥᱟᱱᱛᱟᱲᱤ ᱵᱤᱱᱛᱤ ᱞᱮᱠᱟᱛᱮ ᱚᱠᱚᱭ ᱨᱟᱡᱽ ᱱᱚᱣᱟ ᱫᱷᱟᱹᱨᱛᱤ ᱯᱩᱨᱤ ᱫᱚᱭ ᱵᱮᱱᱟᱣ ᱞᱟᱜᱼᱟ? ᱛᱮᱞᱟ ᱞᱮᱸᱰᱮᱛ ᱨᱟᱡᱽ᱾ ᱠᱚᱲᱟ ᱟᱹᱫᱤᱵᱟᱹᱥᱤ ᱫᱚ ᱚᱠᱟ ᱯᱨᱚᱡᱟᱛᱤ ᱛᱷᱚᱠ ᱨᱮᱱ ᱠᱟᱱᱟ ᱠᱚ? ᱛᱮᱞᱟ ᱫᱨᱟᱵᱤᱲ ᱯᱨᱚᱡᱟᱛᱤ ᱛᱷᱚᱠ ᱨᱮᱱ ᱠᱟᱱᱟ ᱠᱚ᱾ ᱟᱹᱫᱤᱢ ᱡᱟᱹᱛ ᱠᱚᱣᱟᱜ ᱚᱠᱟ ᱚᱱᱩᱪᱷᱮᱫ ᱨᱮ ᱥᱚᱢᱯᱚᱛᱤ ᱨᱮᱭᱟᱜ ᱨᱟᱠᱷᱟ ᱟᱨ ᱡᱚᱢᱤ ᱵᱟᱝ ᱩᱪᱟᱹᱲᱚᱜ ᱛᱟᱠᱚᱣᱟ? ᱛᱮᱞᱟ ᱚᱱᱩᱪᱷᱮᱫ 244(1)᱾ American Baptist Foreign Mission Society ᱫᱚ ᱡᱚᱞᱮᱥᱚᱨ ᱨᱮ ᱚᱠᱚᱭ ᱛᱤᱠᱤᱱ ᱠᱤᱱ ᱛᱷᱟᱯᱚᱱ ᱞᱮᱫᱟ? ᱛᱮᱞᱟ ᱡᱮᱨᱮᱢᱤᱭᱟ ᱯᱷᱤᱞᱤᱯᱥ ᱟᱨ ᱮᱞᱣᱤᱱ᱾ ᱯᱟᱹᱴᱷᱩᱣᱟᱹ ᱜᱤᱫᱽᱨᱟᱹ ᱞᱟᱹᱜᱤᱫ ᱱᱚᱝᱠᱟᱱ ᱢᱟᱪᱮᱫ ᱫᱚᱠᱚ ᱢᱮᱛᱟ ᱠᱚᱣᱟ? ᱛᱮᱞᱟ ᱦᱚᱨ ᱩᱫᱩᱜᱤᱡ ᱟᱨ ᱜᱟᱛᱮ ᱢᱟᱪᱮᱫ᱾ ᱠᱳᱞ ᱟᱹᱫᱤᱵᱟᱹᱥᱤ ᱠᱚᱫᱚ ᱚᱠᱟ ᱡᱟᱹᱛᱤ ᱛᱷᱚᱠ ᱨᱮᱱ ᱠᱟᱱᱟ ᱠᱚ? ᱛᱮᱞᱟ ᱯᱨᱳᱴᱳ ᱚᱥᱴᱨᱳᱞᱚᱭᱰ ᱛᱷᱚᱠ ᱨᱮᱱ ᱠᱟᱱᱟ ᱠᱚ᱾ 1778 ᱥᱟᱞ ᱨᱮ ᱚᱜᱟᱥᱴᱟᱥ ᱠᱞᱤᱵᱞᱮᱱᱰ ᱫᱚ ᱦᱤᱞ ᱮᱥᱮᱢᱵᱞᱤ ᱡᱳᱡᱚᱱᱟ ᱫᱚ ᱚᱠᱚᱭ ᱡᱟᱹᱛᱤ ᱠᱚ ᱞᱟᱹᱜᱤᱫ ᱮ ᱵᱮᱱᱟᱣ ᱞᱮᱫᱟ? ᱛᱮᱞᱟ ᱯᱟᱦᱟᱲᱤᱭᱟᱹ ᱡᱟᱹᱛᱤ ᱠᱚ ᱞᱟᱹᱜᱤᱫ ᱮ ᱵᱮᱱᱟᱣ ᱞᱮᱫᱟ᱾ ᱦᱳ ᱟᱹᱫᱤᱵᱟᱹᱥᱤ ᱠᱚ ᱟᱠᱚᱨᱮᱱ ᱟᱹᱫᱤᱢ ᱢᱟᱱᱣᱟ ᱫᱚ ᱪᱤᱞᱤ ᱠᱚ ᱢᱮᱛᱟ ᱠᱤᱱᱟ? ᱛᱮᱞᱟ ᱞᱩᱠᱩ ᱦᱟᱲᱟᱢ ᱟᱨ ᱞᱩᱠᱩ ᱵᱩᱰᱷᱤ᱾ ᱤᱱᱟᱹ ᱛᱟᱭᱚᱢ ᱢᱩᱱᱰᱟ ᱟᱹᱫᱤᱵᱟᱹᱥᱤ ᱨᱮᱱ ᱢᱩᱪᱟᱹᱫ ᱢᱚᱦᱟᱨᱟᱡᱟ ᱦᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱢᱚᱫᱽᱨᱟ ᱢᱩᱱᱰᱟ᱾ ᱚᱠᱟᱴᱟᱜ ᱫᱚ ᱯᱟᱹᱨᱥᱤ ᱵᱤᱜᱽᱜᱟᱱ ᱨᱮᱱᱟᱜ ᱦᱚᱲᱢᱚ ᱦᱟᱹᱴᱤᱧ ᱵᱟᱝ ᱠᱟᱱᱟ? ᱛᱮᱞᱟ ᱡᱟᱹᱛᱤ ᱵᱤᱜᱽᱜᱟᱱ᱾ ᱥᱟᱱᱛᱟᱞ ᱠᱚ ᱯᱩᱭᱞᱩ ᱛᱮ ᱥᱤᱧᱚᱛ ᱨᱮ ᱚᱠᱟ ᱫᱤᱠ ᱠᱚᱬ ᱠᱷᱚᱱ ᱠᱚ ᱵᱚᱞᱚ ᱦᱮᱡ ᱟᱠᱟᱱᱟ? ᱛᱮᱞᱟ ᱩᱛᱛᱚᱨ ᱯᱚᱪᱷᱤᱢ ᱠᱚᱬ ᱠᱷᱚᱱ᱾ ᱯᱟᱛᱟᱝ ᱥᱩᱨᱟᱹᱭ ᱫᱚ ᱚᱠᱚᱭ ᱚᱱᱚᱞᱤᱭᱟᱹ ᱦᱟᱜ ᱵᱟᱦᱱᱟ ᱧᱩᱛᱩᱢ ᱠᱟᱱᱟ? ᱛᱮᱞᱟ ᱥᱟᱨᱚᱫᱟ ᱯᱨᱚᱥᱟᱫᱽ ᱠᱤᱥᱠᱩ᱾ ᱥᱟᱱᱛᱟᱞᱤ ᱛᱮᱫᱚ ᱚᱠᱚᱭ ᱤᱝᱨᱮᱡᱽ ᱦᱚᱲ ᱢᱟᱲᱟᱝ ᱛᱮ ᱚᱞ ᱛᱚᱞᱮ ᱮᱛᱚᱦᱚᱵ ᱞᱮᱫᱟ? ᱛᱮᱞᱟ ᱨᱮᱵᱷᱟᱨᱮᱱᱰ ᱡᱮᱨᱮᱢᱤᱭᱟ ᱯᱷᱤᱞᱤᱯᱥ᱾ ᱥᱟᱱᱛᱟᱞᱤ ᱯᱟᱹᱨᱥᱤ ᱥᱟᱶᱦᱮᱫ ᱫᱚ ᱡᱷᱚᱛᱚ ᱠᱷᱚᱱ ᱢᱟᱲᱟᱝ ᱚᱠᱟ ᱪᱤᱠᱤ ᱛᱮ ᱚᱞ ᱛᱚᱞ ᱞᱮᱱᱟ? ᱛᱮᱞᱟ ᱵᱟᱝᱞᱟ ᱛᱮ᱾ ᱚᱞᱪᱤᱠᱤ ᱨᱮ ᱨᱟᱦᱟ ᱟᱲᱟᱝ ᱫᱚ ᱛᱤᱱᱟᱹᱜᱼᱟ? ᱛᱮᱞᱟ ᱛᱩᱨᱩᱭ ᱜᱚᱴᱟᱝᱟ᱾ ᱨᱟᱢ ᱫᱚ ᱟᱹᱰᱤ ᱮᱥᱮᱞ ᱦᱚᱲ ᱠᱟᱱᱟᱭ᱾ ᱱᱚᱣᱟ ᱠᱟᱛᱷᱟ ᱨᱮ ᱮᱥᱮᱞ ᱥᱟᱵᱟᱫ ᱫᱚ ᱠᱟᱱᱟ? ᱛᱮᱞᱟ ᱜᱩᱱᱩᱱ ᱥᱮ ᱵᱤᱥᱮᱥᱚᱱ᱾ ᱦᱚᱲ ᱵᱷᱚᱨᱥᱟ ᱛᱩᱢᱵᱟᱹ ᱨᱟᱥᱟ ᱫᱚ ᱪᱮᱫ ᱠᱟᱱᱟ? ᱛᱮᱞᱟ ᱵᱷᱮᱱᱛᱟ ᱠᱟᱛᱷᱟ ᱠᱟᱱᱟ᱾ ᱥᱟᱱᱛᱟᱲᱤ ᱦᱚᱲ ᱥᱟᱶᱦᱮᱫ ᱨᱤᱱᱤᱡ ᱮᱸᱜᱟᱛ ᱫᱚ ᱠᱟᱱᱟᱭ? ᱛᱮᱞᱟ ᱦᱚᱲ ᱥᱮᱨᱮᱧ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾